ᱢᱟᱲᱟᱝ ᱡᱚᱛᱚ ᱠᱚ ᱦᱮᱸ᱾ ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜᱚᱜ ᱠᱟᱹᱱᱟᱹᱧ ᱯᱟᱥᱮᱡ ᱱᱟᱯᱟᱭ ᱜᱮᱭᱟᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ, ᱱᱚᱣᱟ ᱟᱹᱭᱩᱵ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱫᱚ ᱱᱚᱣᱟ ᱟᱹᱭᱩᱵ ᱵᱮᱞᱟ ᱨᱮ ᱤᱧ ᱫᱚ ᱢᱤᱫ ᱡᱟᱭᱜᱟᱧ ᱦᱮᱡ ᱟᱠᱟᱱᱟ, ᱟᱨ ᱚᱱᱮ ᱚᱱᱠᱟ ᱫᱚ ᱟᱸᱡᱚᱢ ᱠᱟᱜ ᱜᱮᱭᱟ ᱯᱮ ᱯᱟᱥᱮᱡ, ᱱᱤᱭᱩᱡᱽ ᱪᱮᱱᱮᱞ ᱠᱚᱨᱮ ᱯᱮ ᱧᱮᱞ ᱠᱟᱫᱟ, ᱥᱚᱨᱮᱱ ᱤᱯᱤᱞ ᱨᱮᱠᱚᱨᱰᱤᱝ ᱥᱴᱩᱰᱤᱭᱳ᱾ ᱟᱨ ᱚᱸᱰᱮ ᱜᱤᱧ ᱦᱮᱡ ᱟᱠᱟᱱᱟ ᱤᱧ ᱫᱚ, ᱟᱫᱚ ᱟᱹᱣᱨᱤᱧ ᱥᱮᱱ ᱥᱮᱴᱮᱨᱚᱜᱼᱟ᱾ ᱟᱫᱚ ᱱᱚᱣᱟ ᱫᱚ ᱚᱱᱟ ᱠᱟᱱ ᱜᱮᱭᱟ, ᱚᱱᱟ ᱞᱳᱠᱮᱥᱚᱱ ᱠᱟᱱ ᱜᱮᱭᱟ᱾ ᱟᱨ ᱱᱚᱝᱠᱟ ᱛᱮᱜᱮ ᱦᱚᱸᱜᱼᱚᱭ ᱤᱧ ᱵᱚᱞᱚ ᱦᱤᱡᱩᱜ ᱠᱟᱱᱟ᱾ ᱟᱨ ᱞᱳᱠᱮᱥᱚᱱ ᱤᱧ ᱞᱟᱹᱭ ᱟᱵᱚᱱᱟ, ᱱᱚᱣᱟ ᱫᱚ ᱥᱤᱨᱟᱢᱯᱩᱨ ᱪᱳᱣᱯᱚᱛᱤ ᱠᱷᱚᱱ ᱚᱠᱟ ᱫᱚ ᱥᱤᱫᱷᱟᱹ ᱫᱟᱣᱟᱜᱩᱲᱤ ᱥᱮ ᱠᱟᱹᱥᱤᱭᱟᱹᱵᱩᱲᱤ ᱥᱟᱹᱨᱟᱹᱭᱵᱤᱞ ᱪᱟᱞᱟᱣᱮᱱ ᱚᱱᱟ ᱰᱟᱦᱟᱨ ᱠᱟᱱᱟ᱾ ᱟᱨ ᱚᱱᱟ ᱟᱲᱮ ᱨᱮᱜᱮ ᱞᱮᱯᱷᱴ ᱦᱮᱱᱰ ᱥᱟᱭᱤᱰ ᱨᱮ, ᱥᱚᱨᱤ, ᱨᱟᱭᱤᱴ ᱦᱮᱱᱰ ᱥᱟᱭᱤᱰ ᱨᱮ ᱱᱚᱰᱮ ᱜᱮ ᱚᱱᱟ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱫᱚᱠᱚ ᱵᱮᱱᱟᱣ ᱟᱠᱟᱫᱼᱟ᱾ ᱟᱫᱚ ᱢᱤᱫ ᱜᱷᱟᱹᱲᱤᱡ ᱛᱟᱭᱚᱢ ᱠᱷᱟᱱ ᱜᱮ ᱵᱷᱤᱛᱨᱤ ᱫᱚᱧ ᱵᱚᱞᱚ ᱠᱟᱱᱟ ᱱᱟᱦᱟᱜ, ᱧᱮᱞ ᱦᱚᱪᱚ ᱵᱚᱱᱟᱹᱧ ᱵᱷᱤᱛᱨᱤ ᱨᱮ ᱪᱮᱫ ᱞᱮᱠᱟ ᱠᱚ ᱰᱮᱠᱳᱨᱮᱥᱚᱱ ᱠᱟᱜᱼᱟ ᱟᱨ ᱪᱮᱫ ᱞᱮᱠᱟ ᱠᱚ ᱵᱮᱱᱟᱣ ᱠᱟᱜᱼᱟ᱾ ᱚᱱᱟ ᱨᱮᱱ ᱚᱠᱚᱭ ᱫᱚ ᱢᱟᱹᱞᱤᱠ ᱠᱟᱱᱟᱭ, ᱩᱱᱤ ᱥᱚᱸᱜᱮ ᱤᱧ ᱧᱮᱞ ᱧᱮᱯᱮᱞ ᱦᱚᱪᱚ ᱵᱚᱱᱟ ᱥᱮ ᱩᱱᱤ ᱥᱚᱸᱜᱮ ᱤᱧ ᱜᱟᱯᱟᱞ ᱢᱟᱨᱟᱣᱟ᱾ ᱟᱫᱚ ᱫᱮ ᱛᱚᱵᱮ ᱵᱷᱤᱛᱨᱤ ᱥᱮᱫ ᱵᱚᱱ ᱪᱟᱞᱟᱣ ᱞᱮᱱ ᱜᱮ᱾ ᱛᱚᱵᱮ ᱜᱟᱛᱮ ᱠᱚ, ᱦᱚᱸᱜᱼᱚᱭ ᱱᱤᱛ ᱜᱮ ᱱᱚᱣᱟ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱨᱮᱧ ᱮᱱᱴᱨᱤ ᱠᱮᱫᱟ᱾ ᱟᱨ ᱦᱚᱸ ᱱᱚᱝᱠᱟ ᱢᱤᱫ ᱵᱟᱨ ᱱᱚᱰᱮ ᱵᱚᱭᱦᱟ ᱠᱚ ᱢᱮᱱᱟᱜ ᱠᱚᱣᱟ᱾ ᱟᱫᱚ ᱟᱨ ᱦᱚᱸᱜᱼᱚ ᱱᱚᱝᱠᱟ ᱟᱹᱰᱤ ᱢᱚᱡᱽ ᱠᱚ ᱰᱮᱠᱳᱨᱮᱥᱚᱱ ᱠᱟᱜᱼᱟ᱾ ᱟᱨ ᱥᱩᱨ ᱫᱤᱱ ᱜᱮ ᱱᱚᱣᱟ ᱨᱮ ᱳᱯᱮᱱᱤᱝ, ᱜᱨᱮᱱᱰ ᱳᱯᱮᱱᱤᱝ ᱦᱩᱭᱱᱟ᱾ ᱛᱚᱵᱮ ᱵᱚᱭᱦᱟ, ᱟᱭᱢᱟ ᱥᱟᱨᱦᱟᱣ ᱟᱨ ᱟᱭᱢᱟ ᱡᱚᱦᱟᱨ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱟᱵᱮᱱᱤᱧ ᱧᱟᱯᱟᱢ ᱟᱠᱟᱫ ᱵᱮᱱᱟ᱾ ᱚᱠᱟ ᱠᱷᱚᱱ ᱵᱮᱱ ᱦᱮᱡ ᱟᱠᱟᱱᱟ? ᱠᱟᱨᱞᱤᱝᱯᱩᱨ ᱟᱛᱳ ᱠᱷᱚᱱ᱾ ᱟᱨ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱜᱤᱞᱵᱟᱨᱥᱚᱱ ᱢᱟᱨᱰᱤ᱾ ᱠᱟᱨᱞᱤᱝᱯᱩᱨ ᱠᱷᱚᱱ᱾ ᱵᱤᱥᱩ ᱦᱮᱢᱵᱨᱚᱢ᱾ ᱵᱤᱥᱩ ᱦᱮᱢᱵᱨᱚᱢ, ᱟᱢ ᱦᱚᱸ? ᱦᱮᱸ, ᱥᱮᱢ ᱥᱮᱢ ᱟᱛᱳ ᱠᱷᱚᱱ᱾ ᱟᱪᱪᱷᱟ᱾ ᱛᱚ ᱱᱩᱠᱤᱱ ᱦᱚᱸᱠᱤᱱ ᱦᱮᱡ ᱠᱟᱱᱟ ᱱᱚᱣᱟ ᱥᱴᱩᱰᱤᱭᱳ ᱨᱮ, ᱪᱮᱫ ᱪᱚ ᱠᱟᱹᱢᱤ ᱢᱮᱱᱟᱜ ᱛᱟᱹᱠᱤᱱᱟ ᱥᱮ ᱛᱟᱦᱮᱸ ᱠᱟᱱ ᱛᱟᱹᱠᱤᱱᱟ, ᱟᱨ ᱵᱟᱝᱠᱷᱟᱱ ᱛᱮᱠᱤᱱ ᱦᱮᱡ ᱠᱟᱱᱟ ᱠᱟᱨᱞᱤᱝᱯᱩᱨ ᱠᱷᱚᱱ᱾ ᱛᱚᱵᱮ ᱜᱟᱛᱮ ᱠᱚ, ᱫᱮᱞᱟ ᱱᱚᱣᱟ ᱥᱴᱩᱰᱤᱭᱳ ᱨᱮᱱ ᱚᱠᱚᱭ ᱫᱚ ᱢᱟᱹᱞᱤᱠ ᱠᱟᱱᱟᱭ, ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱨᱮᱱ ᱢᱟᱹᱞᱤᱠ, ᱩᱱᱤ ᱥᱚᱸᱜᱮ ᱧᱟᱯᱟᱢ ᱦᱚᱪᱚ ᱵᱚᱱᱟ ᱥᱮ ᱜᱟᱞᱢᱟᱨᱟᱣ, ᱛᱷᱚᱲᱟ ᱜᱟᱱ ᱵᱚᱱ ᱜᱟᱞᱢᱟᱨᱟᱣᱟ ᱥᱮ ᱵᱚᱱ ᱟᱸᱡᱚᱢᱟ ᱩᱱᱤᱭᱟᱜ ᱪᱮᱫ ᱞᱮᱠᱟᱛᱮ ᱱᱚᱣᱟᱭ ᱦᱩᱫᱤᱥ ᱛᱤᱭᱳᱜ ᱠᱮᱫᱟ ᱱᱚᱣᱟ ᱵᱮᱱᱟᱣ ᱞᱟᱹᱜᱤᱫ ᱛᱮ᱾ ᱛᱚᱵᱮ ᱜᱟᱛᱮ ᱠᱚ, ᱩᱱᱤ ᱵᱚᱭᱦᱟ ᱠᱟᱱ ᱜᱮᱭᱟᱭ ᱱᱚᱣᱟ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱨᱮᱱ ᱳᱱᱟᱨ ᱥᱮ ᱢᱟᱹᱞᱤᱠ᱾ ᱟᱫᱚ ᱱᱩᱭ ᱥᱚᱸᱜᱮ ᱤᱧ ᱧᱟᱯᱟᱢ ᱦᱚᱪᱚ ᱵᱚᱱᱟ᱾ ᱛᱚ ᱛᱚᱵᱮ ᱵᱚᱭᱦᱟ, ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟᱢ ᱯᱟᱥᱮᱡ? ᱦᱮᱸ, ᱱᱟᱯᱟᱭ ᱜᱮ᱾ ᱟᱪᱪᱷᱟ, ᱛᱚᱵᱮ ᱛᱮᱦᱮᱧ ᱱᱚᱣᱟ ᱟᱢᱟᱜ ᱥᱴᱩᱰᱤᱭᱳ ᱨᱮᱧ ᱦᱮᱡ ᱠᱟᱱᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱪᱪᱷᱟ᱾ ᱦᱮᱸ, ᱢᱟᱲᱟᱝ ᱡᱚᱛᱚ ᱠᱚ ᱡᱚᱦᱟᱨ᱾ ᱟᱪᱪᱷᱟ, ᱡᱚᱦᱟᱨ᱾ ᱦᱮᱸ, ᱟᱫᱚ ᱢᱟᱲᱟᱝ ᱨᱮ ᱛᱚᱵᱮ ᱢᱤᱫᱴᱮᱡ ᱠᱟᱛᱷᱟᱧ ᱠᱩᱞᱤ ᱢᱮᱭᱟ, ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱟᱜᱮᱱ ᱥᱚᱨᱮᱱ, ᱟᱹᱛᱩ ᱵᱟᱹᱭᱨᱤᱜᱩᱲᱤ᱾ ᱦᱮᱸ᱾ ᱢᱮᱛᱟᱜ ᱢᱮ ᱥᱤᱨᱟᱢᱯᱩᱨ ᱪᱟᱨᱚᱞᱤ᱾ ᱟᱪᱪᱷᱟ᱾ ᱫᱟᱣᱟᱜᱩᱲᱤ ᱨᱳᱰ ᱛᱮᱠᱚ ᱦᱮᱡ ᱞᱮᱱᱠᱷᱟᱡ ᱜᱮ ᱤᱧᱟᱹᱜ ᱚᱠᱟᱴᱟᱜ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱢᱮᱱᱟᱜ, ᱚᱸᱰᱮ ᱠᱚ ᱧᱟᱢ ᱫᱟᱲᱮᱭᱟᱜᱼᱟ᱾ ᱟᱪᱪᱷᱟ, ᱛᱚ ᱱᱚᱣᱟ ᱥᱚᱨᱮᱱ ᱤᱯᱤᱞ ᱨᱮᱠᱚᱨᱰᱤᱝ ᱥᱴᱩᱰᱤᱭᱳᱢ ᱵᱮᱱᱟᱣ ᱠᱮᱫ, ᱱᱚᱣᱟ ᱫᱚ ᱛᱤᱱᱟᱹᱜ ᱫᱤᱱ ᱦᱩᱭᱱᱟ ᱱᱚᱣᱟ ᱳᱯᱮᱱᱤᱝ ᱠᱟᱛᱮ? ᱟᱭᱢᱟ ᱫᱤᱱ ᱫᱚ ᱵᱟᱝ ᱦᱩᱭ ᱠᱟᱱᱟ, ᱢᱤᱫ ᱦᱟᱯᱛᱟ ᱜᱮ ᱦᱩᱭᱩᱜ ᱠᱟᱱᱟ ᱟᱨ ᱪᱮᱫ᱾ ᱟᱪᱪᱷᱟ, ᱱᱚᱣᱟ ᱢᱤᱫ ᱦᱟᱯᱛᱟ ᱵᱷᱤᱛᱨᱤ ᱨᱮ ᱢᱤᱢᱤᱫ ᱯᱟᱵᱽᱞᱤᱠ ᱠᱚᱣᱟᱜ ᱨᱮᱥᱯᱚᱱᱥ ᱪᱮᱫ ᱞᱮᱠᱟᱢ ᱧᱟᱢ ᱠᱮᱫᱟ? ᱚᱠᱟ ᱦᱤᱞᱳᱜ ᱞᱮ ᱩᱰᱷᱟᱹᱣ ᱠᱮᱫ, ᱥᱚᱱᱤᱵᱟᱨ ᱦᱤᱞᱳᱜ᱾ ᱥᱚᱱᱤᱵᱟᱨ ᱦᱤᱞᱳᱜ ᱛᱟᱭᱚᱢ ᱡᱮᱞᱮᱠᱟ ᱱᱤᱭᱩᱡᱽ ᱨᱮ ᱢᱤᱫ ᱵᱟᱨ ᱪᱮᱱᱮᱞ ᱠᱚᱨᱮᱱ ᱦᱚᱦᱚᱣᱟᱫ ᱠᱚ ᱛᱟᱦᱮᱱᱟ ᱛᱚ, ᱟᱫᱚ ᱚᱱᱟ ᱛᱟᱭᱱᱚᱢ ᱛᱮ ᱟᱹᱰᱤ ᱢᱚᱡᱽ ᱨᱮᱥᱯᱚᱱᱥ ᱦᱮᱡ ᱮᱱᱟ᱾ ᱨᱚᱵᱤᱵᱟᱨ ᱦᱤᱞᱳᱜ ᱡᱟᱦᱟᱸ ᱛᱤᱱᱟᱹᱜ ᱨᱚᱵᱤᱵᱟᱨ ᱛᱟᱦᱮᱸ ᱠᱟᱱ ᱛᱮ ᱜᱤᱨᱡᱟᱹ ᱫᱤᱱ ᱛᱟᱦᱮᱸ ᱠᱟᱱᱟ ᱮᱱ ᱦᱤᱞᱳᱜ᱾ ᱟᱫᱚ ᱮᱱ ᱨᱮᱦᱚᱸ ᱵᱚᱞᱮ ᱱᱟᱛᱮ ᱵᱮᱞᱟ ᱟᱹᱭᱩᱵ ᱵᱮᱞᱟ ᱥᱮ ᱟᱹᱰᱤ ᱢᱚᱡᱽ ᱠᱚ ᱡᱳᱜᱟᱡᱳᱜᱽ ᱠᱮᱫᱟ᱾ ᱟᱨ ᱱᱤᱭᱟᱹ ᱜᱮ ᱟᱥ ᱠᱚ ᱮᱢ ᱠᱟᱱᱟ ᱟᱨ ᱪᱮᱫ ᱫᱚᱨᱥᱚᱠ ᱥᱮᱫ ᱠᱷᱚᱱ ᱵᱚᱞᱮ ᱠᱚ ᱦᱤᱡᱩᱜᱼᱟ ᱟᱨ ᱪᱮᱫ ᱥᱟᱯᱲᱟᱜ ᱠᱟᱱᱟ ᱠᱚ᱾ ᱟᱪᱪᱷᱟ᱾ ᱟᱨ ᱱᱤᱛ ᱫᱷᱟᱹᱵᱤᱡ ᱛᱮ ᱯᱮ ᱦᱚᱲ ᱜᱟᱱ ᱫᱚ ᱚᱞᱨᱮᱰᱤ ᱨᱟᱯ ᱵᱷᱳᱠᱟᱞ ᱞᱮ ᱦᱟᱛᱟᱣ ᱠᱮᱫᱟ ᱟᱨ ᱪᱮᱫ᱾ ᱟᱪᱪᱷᱟ᱾ ᱟᱪᱪᱷᱟ, ᱛᱚ ᱱᱚᱣᱟ ᱵᱮᱱᱟᱣ ᱨᱟᱠᱟᱵ ᱨᱮᱭᱟᱜ ᱠᱩᱨᱩᱢᱩᱴᱩ ᱫᱚ ᱪᱮᱫ ᱞᱮᱠᱟ ᱛᱟᱦᱮᱸ ᱠᱟᱱ ᱛᱟᱢᱟ? ᱪᱮᱫᱟᱜ ᱱᱚᱣᱟ ᱫᱚᱢ ᱦᱩᱫᱤᱥ ᱛᱤᱭᱳᱜ ᱠᱮᱫᱟ ᱡᱮ ᱢᱤᱫᱴᱮᱱ ᱥᱴᱩᱰᱤᱭᱳᱧ ᱵᱮᱱᱟᱣᱟ? ᱢᱮᱱ ᱠᱮᱭᱟᱢ ᱮᱴᱟᱜ ᱵᱤᱡᱽᱱᱮᱥ ᱨᱮᱦᱚᱸ ᱟᱢᱟᱜ ᱯᱷᱤᱱᱮᱱᱥ ᱟᱢᱮᱢ ᱠᱷᱟᱴᱟᱣ ᱫᱟᱲᱮᱭᱟᱜᱼᱟ, ᱤᱱᱵᱷᱮᱥᱴ ᱫᱟᱲᱮ ᱠᱮᱭᱟ, ᱢᱮᱱᱠᱷᱟᱱ ᱚᱱᱟ ᱠᱚ ᱵᱟᱝ ᱠᱟᱛᱮ ᱱᱚᱣᱟ ᱥᱴᱩᱰᱤᱭᱳ ᱨᱮ ᱪᱮᱫᱟᱜ ᱢᱚᱱᱮᱢ ᱞᱟᱜᱟᱣ ᱠᱮᱫᱟ? ᱤᱧ ᱫᱚ ᱠᱟᱹᱴᱤᱡ ᱛᱤᱱᱨᱮ 6-7 ᱠᱞᱟᱥ ᱨᱮᱧ ᱯᱟᱲᱦᱟᱜ ᱠᱟᱱ ᱛᱟᱦᱮᱱᱟ, ᱛᱚᱵᱮ ᱩᱱ ᱥᱚᱢᱚᱭ ᱨᱮ ᱩᱱᱟᱹᱜ ᱱᱚᱞᱮᱡᱽ ᱫᱚ ᱢᱤᱣᱡᱤᱠ ᱨᱮᱱᱟᱜ ᱫᱚ ᱵᱟᱝ ᱛᱟᱦᱮᱸ ᱠᱟᱱᱟ᱾ ᱟᱫᱚ ᱢᱮᱱᱠᱷᱟᱱ ᱩᱱ ᱥᱚᱢᱚᱭ ᱨᱮ ᱢᱤᱫᱴᱮᱡ ᱢᱟᱦᱟᱥᱚᱭ ᱧᱮᱞ ᱞᱮᱫᱮᱭᱟ, ᱵᱚᱞᱮ ᱜᱤᱴᱟᱨ ᱯᱷᱮᱫ ᱠᱟᱛᱮ ᱟᱹᱰᱤ ᱢᱚᱡᱽ ᱮ ᱥᱮᱨᱮᱧ ᱮᱫᱟ᱾ ᱟᱫᱚ ᱩᱱ ᱠᱷᱚᱱ ᱜᱮ ᱟᱫᱚ ᱤᱧ ᱦᱚᱧ ᱜᱩᱱᱟᱹᱱ ᱮᱱᱟ, ᱡᱮᱦᱮᱛᱩ ᱤᱧ ᱢᱟ ᱠᱟᱹᱴᱤᱡ ᱵᱚᱭᱚᱥ ᱩᱱ ᱥᱚᱢᱚᱭ ᱨᱮ, ᱛᱚᱵᱮ ᱜᱩᱱᱟᱹᱱ ᱮᱱᱟᱹᱧ ᱮᱱᱛᱮᱫ ᱦᱟᱯᱮ ᱤᱧ ᱦᱚᱧ ᱵᱟᱡᱟᱣ ᱞᱟᱜᱟ ᱠᱟᱜ ᱞᱮᱜᱮ, ᱯᱟᱥᱮᱡ ᱤᱧ ᱫᱟᱲᱮᱭᱟᱜ ᱜᱤᱴᱟᱨ᱾ ᱛᱚᱵᱮ ᱩᱱᱨᱮᱧ ᱵᱟᱡᱟᱣ ᱞᱟᱜᱟ ᱠᱮᱫᱟ᱾ ᱛᱚᱵᱮ ᱜᱤᱴᱟᱨ ᱢᱚᱴᱟᱢᱩᱴᱤ 3 ᱪᱟᱸᱫᱳ ᱵᱷᱤᱛᱨᱤ ᱛᱮ ᱮᱱᱛᱮᱫ ᱠᱚ ᱠᱚᱨᱰᱤᱝ ᱠᱚ ᱮᱱᱛᱮᱫ ᱤᱧ ᱥᱟᱵ ᱠᱮᱫᱟ ᱥᱮ ᱨᱤᱫᱚᱢ ᱤᱧ ᱯᱞᱮ ᱫᱟᱲᱮᱭᱟᱜ ᱠᱟᱱ ᱛᱟᱦᱮᱱᱟ᱾ ᱚᱱᱟ ᱛᱟᱭᱱᱚᱢ ᱩᱱᱤ ᱢᱟᱦᱟᱥᱚᱭ ᱜᱤᱧ ᱢᱮᱛᱟ ᱫᱮ ᱛᱟᱦᱮᱱᱟ, ᱢᱤᱭᱩᱡᱤᱠ ᱫᱚ ᱪᱮᱫ ᱞᱮᱠᱟ ᱛᱮᱠᱚ ᱠᱚᱢᱯᱳᱡᱟ ᱥᱮ ᱥᱮᱨᱮᱧ ᱪᱮᱫ ᱞᱮᱠᱟ ᱠᱚ ᱠᱚᱢᱯᱳᱡᱟ᱾ ᱟᱫᱚ ᱩᱱ ᱥᱚᱢᱚᱭ ᱨᱮ ᱤᱧ ᱢᱤᱫᱴᱮᱡ ᱜᱟᱨᱡᱮᱱ ᱥᱮᱨᱮᱧ ᱠᱚᱢᱯᱳᱡᱽ ᱞᱮᱜᱟ ᱞᱮᱫᱟ᱾ ᱟᱫᱚ ᱠᱷᱩᱵ ᱠᱚ ᱯᱟᱹᱛᱭᱟᱹᱣ ᱟᱠᱟᱫ ᱛᱤᱧ ᱛᱟᱦᱮᱱᱟ᱾ ᱟᱫᱚ ᱩᱱ ᱠᱷᱚᱱ ᱜᱮ ᱤᱧ ᱦᱚᱸ ᱟᱹᱰᱤ ᱜᱮ ᱢᱚᱱ ᱡᱳᱜᱽ ᱦᱮᱡ ᱟᱹᱫᱤᱧᱟ᱾ ᱚᱱᱟ ᱥᱴᱩᱰᱤᱭᱳ ᱠᱷᱩᱞᱟᱹᱣ ᱫᱚ ᱢᱮᱱᱠᱷᱟᱱ ᱚᱱᱠᱟ ᱫᱚ ᱵᱟᱹᱧ ᱜᱚᱴᱟᱣ ᱟᱠᱟᱫ ᱛᱟᱦᱮᱱᱟ᱾ ᱤᱧ ᱫᱚ ᱮᱴᱟᱜ ᱦᱚᱲᱟᱜ ᱥᱴᱩᱰᱤᱭᱳ ᱨᱮ ᱨᱮᱠᱚᱨᱰᱤᱝ ᱞᱟᱹᱜᱤᱫ ᱤᱧ ᱪᱟᱞᱟᱜᱼᱟ ᱤᱧ ᱜᱚᱴᱟᱣ ᱟᱠᱟᱫ ᱛᱟᱦᱮᱱᱟ᱾ ᱮᱱᱛᱮᱫ ᱱᱚᱣᱟ ᱠᱚᱨᱮᱱᱟᱜ ᱩᱱᱟᱹᱜ ᱱᱚᱞᱮᱡᱽ ᱫᱚ ᱵᱟᱝ ᱛᱟᱦᱮᱸ ᱠᱟᱱᱟ᱾ ᱟᱫᱚ ᱛᱮᱦᱮᱧ ᱧᱮᱞ ᱵᱟᱲᱟ ᱠᱤᱫᱟᱹᱧ, ᱵᱟᱝ, ᱱᱚᱣᱟ ᱠᱚ ᱡᱤᱱᱤᱥ ᱛᱷᱚᱲᱟ ᱜᱟᱱ ᱱᱤᱡᱮᱨᱟᱜ ᱱᱚᱞᱮᱡᱽ ᱨᱮ ᱦᱮᱡ ᱮᱱᱟ᱾ ᱟᱫᱚ ᱚᱱᱟᱛᱮᱧ ᱜᱩᱱᱟᱹᱱ ᱮᱱᱟ, ᱟᱨ ᱪᱮᱫ ᱱᱤᱭᱟᱹ ᱥᱴᱩᱰᱤᱭᱳ ᱥᱮᱴᱟᱯ ᱠᱚ ᱠᱤᱨᱤᱧ ᱞᱮᱠᱷᱟᱡ ᱯᱟᱥᱮᱡ ᱤᱧ ᱫᱟᱲᱮᱭᱟᱜᱼᱟ᱾ ᱟᱨ ᱤᱱᱟᱹ ᱤᱱᱠᱟ ᱞᱮᱠᱟᱛᱮ ᱤᱧ ᱢᱚᱛᱚᱡ ᱫᱚ ᱵᱟᱝ, ᱟᱨᱦᱚᱸ ᱢᱮᱱᱟᱜ ᱠᱚᱣᱟ ᱵᱟᱨ ᱯᱮ ᱦᱚᱲ, ᱛᱚᱵᱮ ᱩᱱᱠᱩ ᱠᱚ ᱥᱮᱞᱮᱫ ᱛᱮ ᱟᱞᱮ ᱞᱮ ᱠᱟᱹᱢᱤᱭᱟ ᱟᱨ ᱪᱮᱫ᱾ ᱟᱪᱪᱷᱟ, ᱛᱚᱵᱮ ᱢᱩᱪᱟᱹᱫ ᱨᱮ ᱫᱚᱨᱥᱚᱠ ᱠᱚ ᱥᱮ ᱧᱮᱧᱮᱞᱤᱭᱟᱹ ᱠᱚ ᱪᱮᱫ ᱮᱢ ᱢᱮᱱ ᱠᱮᱠᱚᱣᱟ, ᱥᱮ ᱪᱮᱫ ᱱᱮᱦᱚᱨᱮᱢ ᱫᱚᱦᱚ ᱠᱮᱭᱟ? ᱫᱚᱨᱥᱚᱠ ᱠᱚ ᱞᱟᱹᱜᱤᱫ ᱫᱚ ᱱᱤᱭᱟᱹ ᱜᱮ ᱱᱮᱦᱚᱨᱤᱧ ᱫᱚᱦᱚ ᱠᱚᱣᱟ, ᱚᱠᱚᱭ ᱠᱚ ᱤᱱᱴᱟᱨᱮᱥᱴᱮᱰ ᱢᱮᱱᱟᱜ ᱯᱮ, ᱛᱷᱚᱲᱟ ᱛᱷᱚᱲᱟ ᱚᱠᱚᱭ ᱠᱚ ᱥᱮᱨᱮᱧ ᱯᱮ ᱵᱟᱲᱟᱭᱟ, ᱡᱩᱫᱤ ᱥᱮᱨᱮᱧ ᱥᱟᱱᱟ ᱢᱮᱱᱟᱜ ᱛᱟᱯᱮᱭᱟ, ᱛᱚᱵᱮ ᱤᱧ ᱯᱮ ᱠᱚᱱᱴᱮᱠᱴ ᱫᱟᱲᱮᱭᱟᱹᱧᱟ᱾ ᱤᱧᱟᱹᱜ ᱢᱳᱵᱟᱭᱤᱞ ᱱᱟᱢᱵᱟᱨ ᱦᱩᱭᱩᱜ ᱠᱟᱱᱟ 8296591962᱾ ᱟᱨ ᱚᱠᱚᱭ ᱠᱚᱴᱷᱮᱡ ᱢᱮᱥᱮᱡᱽ ᱵᱟᱝ ᱯᱟᱥᱱᱟᱣ ᱟᱠᱟᱱ ᱱᱚᱣᱟ ᱥᱴᱩᱰᱤᱭᱳ ᱨᱮᱱᱟᱜ, ᱥᱚᱨᱮᱱ ᱤᱯᱤᱞ ᱨᱮᱠᱚᱨᱰᱤᱝ ᱥᱴᱩᱰᱤᱭᱳ, ᱩᱱᱠᱩ ᱠᱚ ᱞᱟᱹᱭ ᱠᱚᱯᱮ ᱡᱟᱛᱮ ᱠᱚ ᱠᱚᱱᱴᱮᱠᱴ ᱱᱚᱰᱮ, ᱥᱟᱹᱨᱤᱜᱮ ᱢᱚᱡᱽ ᱢᱤᱭᱩᱡᱤᱠ ᱞᱮ ᱮᱢᱟ ᱠᱚᱣᱟ᱾ ᱟᱨ ᱟᱞᱮ ᱦᱚᱸ ᱱᱚᱰᱮ ᱠᱷᱚᱱ ᱮᱱᱛᱮᱫ ᱟᱹᱰᱤ ᱟᱭᱢᱟ ᱥᱮᱨᱮᱧ ᱥᱮ ᱢᱤᱭᱩᱡᱤᱠ ᱞᱮ ᱠᱨᱤᱭᱮᱥᱚᱱᱟ, ᱛᱚᱵᱮ ᱚᱱᱟ ᱠᱚ ᱢᱤᱭᱩᱡᱤᱠ ᱟᱸᱡᱚᱢ ᱠᱟᱛᱮ ᱧᱮᱞ ᱛᱟᱵᱚᱱ ᱯᱮ ᱪᱮᱫ ᱞᱮᱠᱟ ᱞᱮ ᱵᱮᱱᱟᱣ ᱮᱫᱟ᱾ ᱟᱨ ᱡᱩᱫᱤ ᱟᱯᱮ ᱯᱮ ᱢᱮᱱᱫᱟ ᱵᱷᱤᱡᱤᱴᱤᱝ ᱱᱚᱰᱮ, ᱛᱚ ᱵᱷᱤᱡᱤᱴ ᱫᱟᱲᱮᱭᱟᱜᱼᱟ ᱯᱮ᱾ ᱛᱚᱵᱮ ᱟᱨ ᱢᱤᱫᱴᱮᱡ ᱠᱟᱛᱷᱟᱧ ᱠᱩᱞᱤ ᱢᱮᱭᱟ, ᱟᱯᱮᱭᱟᱜ ᱟᱯᱠᱟᱢᱤᱝ ᱯᱨᱚᱡᱮᱠᱴ ᱫᱚ ᱪᱮᱫ ᱠᱟᱱᱟ? ᱱᱤᱛᱚᱜ ᱯᱨᱚᱛᱷᱚᱢ ᱯᱨᱚᱡᱮᱠᱴ ᱞᱮᱠᱟᱛᱮ ᱢᱤᱫᱴᱮᱡ ᱞᱮ ᱠᱟᱹᱢᱤ ᱟᱠᱟᱫᱼᱟ᱾ ᱟᱫᱚ ᱱᱤᱛ ᱫᱷᱟᱹᱵᱤᱡ ᱛᱮ ᱯᱷᱟᱭᱱᱟᱞ ᱵᱷᱳᱠᱟᱞ ᱵᱟᱞᱮ ᱦᱟᱛᱟᱣ ᱟᱠᱟᱫᱼᱟ᱾ ᱟᱫᱚ ᱚᱱᱟ ᱫᱚ ᱵᱚᱞᱮ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱨᱮᱱᱟᱜ ᱳᱯᱮᱱᱤᱝ ᱥᱮᱨᱮᱧ ᱞᱮᱠᱟᱛᱮ ᱛᱟᱦᱮᱱᱟ᱾ ᱠᱟᱞᱪᱟᱨᱟᱞ ᱥᱮᱨᱮᱧ ᱠᱟᱱᱟ, ᱟᱹᱰᱤ ᱢᱚᱡᱽ ᱜᱮᱭᱟ᱾ ᱟᱫᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱫᱚᱨᱥᱚᱠ ᱠᱚ, ᱡᱟᱛᱮ ᱢᱟᱱᱮ ᱯᱮ ᱧᱮᱞ ᱫᱟᱲᱮᱭᱟᱜ᱾ ᱟᱨ ᱱᱚᱣᱟ ᱨᱮᱱᱟᱜ ᱟᱯᱰᱮᱴ ᱞᱮ ᱮᱢᱟ ᱯᱮᱭᱟ, ᱡᱮᱦᱮᱛᱩ ᱱᱤᱛᱚᱜ ᱤᱭᱩᱴᱩᱵᱽ ᱪᱮᱱᱮᱞ ᱨᱮᱱᱟᱜ ᱦᱚᱸ ᱪᱮᱱᱮᱞ ᱧᱩᱛᱩᱢ ᱦᱚᱸ ᱵᱟᱞᱮ ᱞᱟᱹᱭ ᱫᱟᱲᱮᱭᱟᱯᱮ ᱠᱟᱱᱟ, ᱢᱮᱱᱠᱷᱟᱱ ᱟᱹᱰᱤ ᱩᱥᱟᱹᱨᱟ ᱱᱚᱣᱟ ᱦᱚᱸᱞᱮ ᱞᱟᱹᱭ ᱥᱟᱰᱮ ᱟᱯᱮᱭᱟ᱾ ᱟᱨ ᱪᱮᱫ, ᱟᱨ ᱢᱚᱡᱽ ᱢᱤᱭᱩᱡᱤᱠ ᱠᱟᱱᱟ, ᱠᱟᱞᱪᱟᱨᱟᱞ ᱥᱮᱨᱮᱧ ᱠᱟᱱᱟ᱾ ᱟᱨ ᱡᱮᱦᱮᱛᱩ ᱟᱵᱚ ᱫᱚ ᱥᱟᱱᱛᱟᱞ ᱠᱟᱱᱟ ᱵᱚᱱ, ᱥᱟᱱᱛᱟᱞ ᱢᱟᱭᱟᱢ ᱨᱮ, ᱛᱚᱵᱮ ᱠᱟᱞᱪᱟᱨᱟᱞ ᱥᱮᱨᱮᱧ ᱛᱮᱜᱮ ᱵᱚᱱ ᱮᱦᱚᱵᱟ᱾ ᱟᱨ ᱪᱮᱫ, ᱚᱱᱠᱟ ᱜᱚᱴᱟ ᱟᱠᱟᱱᱟ᱾ ᱱᱚᱣᱟ ᱥᱴᱩᱰᱤᱭᱳ ᱨᱮᱭᱟᱜ ᱧᱩᱛᱩᱢ ᱥᱚᱨᱮᱱ ᱤᱯᱤᱞᱮᱢ ᱫᱚᱦᱚ ᱠᱮᱫᱟ, ᱮᱴᱟᱜ ᱦᱚᱸᱢ ᱫᱚᱦᱚ ᱫᱟᱲᱮ ᱠᱮᱭᱟ, ᱛᱚ ᱱᱚᱣᱟ ᱥᱚᱨᱮᱱ ᱤᱯᱤᱞᱮᱢ ᱫᱚᱦᱚ ᱠᱮᱫ ᱨᱮᱭᱟᱜ ᱢᱟᱱᱮ ᱫᱚ ᱪᱮᱫ ᱠᱟᱱᱟ? ᱪᱮᱫᱟᱜ ᱮᱢ ᱫᱚᱦᱚ ᱠᱮᱫᱟ ᱥᱚᱨᱮᱱ ᱤᱯᱤᱞ ᱫᱚ? ᱥᱚᱨᱮᱱ ᱤᱯᱤᱞ ᱫᱚ ᱱᱚᱣᱟ ᱜᱮ ᱵᱚᱞᱮ ᱟᱹᱰᱤ ᱫᱤᱱ ᱠᱷᱚᱱ ᱤᱧ ᱦᱚᱧ ᱟᱸᱡᱚᱢ ᱠᱟᱜᱼᱟ, ᱤᱧ ᱦᱚᱧ ᱥᱚᱨᱮᱱ ᱠᱟᱱ ᱜᱮᱭᱟ ᱟᱨ ᱠᱟᱹᱢᱤᱭᱟᱹ ᱠᱚ ᱟᱨ ᱢᱤᱫ ᱦᱚᱲ ᱥᱚᱨᱮᱱ ᱠᱟᱱ ᱜᱮᱭᱟ᱾ ᱟᱪᱪᱷᱟ᱾ ᱟᱫᱚ ᱚᱱᱟ ᱞᱮᱠᱟᱛᱮ ᱜᱩᱱᱟᱹᱱ ᱛᱟᱞᱟᱭᱮᱱᱟ ᱥᱚᱨᱮᱱ ᱤᱯᱤᱞ ᱵᱚᱱ ᱫᱚᱦᱚᱭᱟ᱾ ᱟᱨ ᱞᱟᱦᱟ ᱠᱷᱚᱱ ᱢᱤᱫᱴᱮᱡ ᱠᱚ ᱟᱲᱟᱝ ᱤᱫᱤ ᱟᱠᱟᱫᱟ ᱡᱟᱭ ᱫᱟᱫᱟ ᱛᱟᱠᱚ ᱵᱚᱞᱮ ᱥᱚᱨᱮᱱ ᱤᱯᱤᱞ ᱪᱮᱛᱟᱱ ᱨᱮ ᱵᱷᱩᱨᱠᱟᱹ ᱤᱯᱤᱞ᱾ ᱟᱫᱚ ᱚᱱᱠᱟ ᱞᱮᱠᱟᱛᱮ ᱢᱤᱫᱴᱮᱡ ᱥᱚᱨᱮᱱ ᱤᱯᱤᱞ ᱫᱚ ᱟᱹᱰᱤ ᱪᱮᱛᱟᱱ ᱨᱮᱦᱚᱸ ᱠᱚ ᱧᱮᱞ ᱧᱟᱢᱚᱜ ᱜᱮᱭᱟ ᱟᱨ ᱟᱸᱡᱚᱢᱚᱜ ᱨᱮᱦᱚᱸ ᱟᱹᱰᱤ ᱢᱚᱡᱽ ᱟᱸᱡᱚᱢᱚᱜᱼᱟ᱾ ᱚᱱᱟᱛᱮ ᱞᱮ ᱜᱩᱱᱟᱹᱱᱟ ᱵᱟᱝ, ᱧᱩᱛᱩᱢ ᱟᱸᱡᱚᱢᱚᱜ ᱨᱮᱦᱚᱸ ᱢᱚᱡᱽ ᱟᱸᱡᱚᱢᱚᱜᱼᱟ᱾ ᱟᱨ ᱡᱚᱛᱚ ᱡᱟᱭ ᱫᱟᱫᱟ ᱡᱩᱜᱽ ᱠᱷᱚᱱ ᱟᱸᱡᱚᱢ ᱦᱤᱡᱩᱜ ᱠᱟᱱᱟ ᱥᱚᱨᱮᱱ ᱤᱯᱤᱞ᱾ ᱡᱟᱦᱟᱸ ᱨᱮᱜᱮ ᱤᱧ ᱦᱚᱧ ᱪᱟᱞᱟᱣ ᱵᱟᱲᱟ ᱟᱠᱟᱱᱟ, ᱚᱸᱰᱮ ᱱᱤᱡᱮᱨᱟᱜ ᱯᱟᱹᱨᱤᱥᱮᱢ ᱞᱟᱹᱭ ᱞᱮᱠᱷᱟᱡ ᱢᱮᱱᱫᱟᱭᱟ, "ᱟᱢ ᱫᱚ ᱥᱚᱨᱮᱱ ᱤᱯᱤᱞ ᱠᱟᱱᱟᱢ᱾" ᱚᱱᱠᱟ ᱞᱮᱠᱟᱛᱮ ᱤᱧ ᱦᱚᱸ ᱢᱤᱫᱴᱮᱡ ᱜᱚᱨᱚᱵᱽ ᱤᱧ ᱵᱩᱡᱷᱟᱹᱣᱟ ᱵᱚᱞᱮ ᱥᱚᱨᱮᱱ ᱴᱟᱭᱴᱮᱞ ᱟᱱ ᱠᱟᱹᱱᱟᱹᱧ ᱟᱨ ᱪᱮᱫ᱾ ᱛᱚ ᱴᱷᱤᱠ ᱜᱮᱭᱟ, ᱟᱭᱢᱟ ᱥᱟᱨᱦᱟᱣ᱾ ᱟᱨ ᱤᱧᱟᱹᱜ ᱦᱚᱸ ᱱᱚᱣᱟ ᱜᱮ ᱟᱥ ᱛᱟᱦᱮᱱᱚᱜ ᱠᱟᱱᱟ, ᱪᱮᱫ ᱞᱮᱠᱟ ᱥᱚᱨᱮᱱ ᱤᱯᱤᱞ ᱡᱟᱣᱜᱮ ᱥᱮᱨᱢᱟ ᱨᱮᱠᱚ ᱡᱷᱟᱠ ᱡᱷᱟᱠᱟᱣ, ᱚᱱᱠᱟ ᱜᱮ ᱡᱮᱢᱚᱱ ᱟᱯᱮ ᱛᱤᱱᱟᱹᱜ ᱣᱟᱨᱠᱟᱨ ᱠᱟᱱᱟ ᱯᱮ ᱥᱮ ᱱᱚᱣᱟ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱦᱚᱸ ᱡᱟᱣᱜᱮ ᱥᱟᱱᱛᱟᱞ ᱥᱚᱢᱟᱡᱽ ᱨᱮ ᱥᱮ ᱱᱚᱣᱟ ᱟᱵᱚᱣᱟᱜ ᱴᱚᱴᱷᱟ ᱨᱮ ᱚᱱᱠᱟ ᱜᱮ ᱱᱚᱣᱟ ᱥᱚᱨᱮᱱ ᱤᱯᱤᱞ ᱨᱮᱠᱚᱨᱰᱤᱝ ᱥᱴᱩᱰᱤᱭᱳ ᱦᱚᱸ ᱡᱷᱟᱠ ᱡᱷᱟᱠᱟᱣ ᱛᱟᱯᱮ ᱢᱟ᱾ ᱥᱮᱴᱟᱯ ᱠᱚ ᱠᱤᱨᱤᱧ ᱟᱠᱟᱱᱟ ᱟᱨ ᱚᱱᱠᱟ ᱠᱚ ᱠᱩᱨᱩᱢᱩᱴᱩ ᱟᱠᱟᱫᱼᱟ᱾ ᱦᱟᱭ᱾ ᱦᱟᱭ᱾ ᱦᱮᱞᱳ᱾ ᱜᱟᱛᱮ ᱠᱚ, ᱱᱚᱜᱼᱚ ᱱᱚᱣᱟ ᱠᱟᱱ ᱜᱮᱭᱟ ᱚᱱᱟ ᱡᱟᱭᱜᱟ ᱫᱚ, ᱚᱠᱟ ᱫᱚ ᱢᱮᱱ ᱠᱮᱫ ᱵᱚᱱ ᱱᱚᱰᱮ ᱠᱚ ᱥᱮᱨᱮᱧᱟ᱾ ᱦᱳᱭ᱾ ᱟᱨ ᱱᱚᱣᱟ ᱠᱚᱫᱚ ᱪᱮᱫ ᱠᱚ ᱢᱮᱛᱟᱜᱼᱟ ᱵᱟᱹᱧ ᱵᱟᱰᱟᱭᱟ᱾ ᱟᱫᱚ ᱠᱚᱢᱮᱱᱴ ᱨᱮ ᱞᱟᱹᱭᱟᱹᱧ ᱯᱮ᱾ ᱱᱚᱣᱟ ᱫᱚ ᱯᱟᱥᱮᱡ ᱥᱯᱤᱠᱟᱨ ᱠᱟᱱᱟ᱾ ᱟᱨ ᱚᱱᱟ ᱫᱚ ᱯᱟᱥᱮᱡ ᱚᱱᱟ ᱞᱩᱛᱩᱨ ᱠᱚ ᱛᱮᱯᱮᱫ ᱠᱟᱜᱼᱟ᱾ ᱪᱮᱫ ᱠᱚ ᱢᱮᱛᱟᱜᱼᱟ ᱱᱚᱣᱟ ᱫᱚ? ᱱᱚᱜᱼᱚ ᱱᱚᱝᱠᱟ᱾ ᱟᱫᱚ ᱱᱚᱣᱟ ᱠᱚᱧ ᱦᱚᱨᱚᱜ ᱞᱟᱜᱟ ᱞᱟᱹᱜᱤᱫ ᱪᱮᱫ ᱞᱮᱠᱟ ᱟᱹᱭᱠᱟᱹᱜᱼᱟ? ᱥᱮᱨᱮᱧ ᱦᱚᱸ ᱵᱟᱝ ᱫᱚᱧ ᱥᱮᱨᱮᱧ ᱞᱮᱜᱟᱭ᱾ ᱱᱚᱣᱟ ᱫᱚ ᱪᱮᱫ ᱠᱚ ᱢᱮᱛᱟᱜᱼᱟ ᱵᱟᱹᱧ ᱵᱟᱰᱟᱭᱟ, ᱟᱫᱚ ᱠᱚᱢᱮᱱᱴ ᱠᱟᱛᱮ ᱞᱟᱹᱭᱟᱹᱧ ᱯᱮ᱾ ᱱᱚᱣᱟ ᱫᱚ ᱯᱟᱥᱮᱡ ᱞᱩᱛᱩᱨ ᱨᱮᱠᱚ ᱞᱟᱜᱟᱣ ᱠᱟᱜᱼᱟ᱾ ᱛᱷᱚᱲᱟ ᱜᱟᱱ ᱵᱟᱢ ᱞᱟᱸᱫᱟ ᱦᱚᱪᱚ ᱚᱠᱟ? ᱱᱚᱝᱠᱟ ᱠᱚ ᱞᱟᱜᱟᱣᱟ? ᱟᱪᱪᱷᱟ᱾ ᱛᱚ ᱜᱟᱛᱮ ᱠᱚ, ᱱᱚᱜᱼᱚ ᱱᱚᱝᱠᱟ ᱧᱮᱧᱮᱞ ᱠᱟᱱᱟ, ᱢᱤᱫᱴᱮᱡ ᱟᱨᱴᱤᱥᱴ ᱦᱩᱭ ᱞᱮᱱ ᱠᱷᱟᱡ ᱥᱮ ᱥᱤᱝᱜᱟᱨ ᱦᱩᱭ ᱞᱮᱱ ᱠᱷᱟᱡ, ᱚᱱᱟ ᱞᱩᱛᱩᱨ ᱠᱚ ᱴᱷᱤᱯᱤ ᱠᱟᱜ ᱦᱩᱭᱩᱜᱼᱟ ᱟᱨ ᱱᱚᱜᱼᱚ ᱱᱚᱣᱟ ᱥᱟᱢᱟᱝ ᱨᱮ ᱵᱚᱞᱮ ᱥᱮᱨᱮᱧ ᱦᱩᱭᱩᱜᱼᱟ᱾ ᱟᱫᱚ ᱤᱧ ᱦᱚᱧ ᱠᱩᱨᱩᱢᱩᱴᱩ ᱞᱟᱜᱟᱭᱮᱫᱟ ᱵᱚᱞᱮ᱾ ᱟᱫᱚ ᱢᱤᱫᱴᱤᱡ ᱥᱮᱨᱮᱧ ᱞᱟᱜᱟᱭ ᱛᱟᱵᱚᱱᱟ᱾ ᱴᱟᱴᱠᱟ ᱨᱮ ᱥᱤᱵᱤᱞ ᱡᱟᱹᱱᱩᱢ ᱡᱚᱡᱚ ᱛᱮ ᱞᱟᱰᱮᱭᱮᱱᱟ ᱢᱟᱹᱭᱨᱤ᱾